ᱟᱹᱰᱤ ᱟᱭᱢᱟ ᱥᱟᱨᱦᱟᱣ, ᱥᱚᱧᱪᱟᱞᱚᱠ ᱵᱚᱭᱦᱟ, ᱟᱨ ᱡᱚᱛᱚ ᱜᱮ ᱥᱟᱹᱜᱩᱱ ᱡᱚᱦᱟᱨ᱾ ᱤᱧ ᱥᱤᱢᱨᱚᱱ ᱦᱮᱢᱵᱨᱚᱢ, ᱵᱟᱨᱫᱚᱥᱤ ᱜᱟᱶᱯᱟᱞᱤᱠᱟ 7 ᱠᱷᱚᱱ᱾ ᱟᱨ ᱛᱤᱦᱤᱧ ᱫᱚ ᱯᱨᱚᱛᱷᱚᱢ ᱫᱚᱢ ᱥᱟᱱᱛᱟᱲᱤ ᱠᱚᱵᱤᱛᱟ ᱨᱮᱧ ᱦᱮᱡ ᱠᱟᱱᱟ᱾ ᱟᱨ ᱠᱷᱟᱴᱚ ᱢᱟᱪᱷᱟᱧ ᱚᱞ ᱠᱟᱜᱼᱟ᱾ ᱟᱨ ᱟᱥᱚᱜᱚᱜ ᱠᱟᱹᱱᱟᱹᱧ, ᱡᱚᱛᱚ ᱦᱚᱲ ᱟᱸᱡᱚᱢ ᱠᱟᱛᱮ ᱵᱚᱱ ᱵᱩᱡᱷᱟᱹᱣᱟ ᱟᱨ ᱜᱩᱱᱟᱹᱱ ᱡᱚᱝᱟ᱾ ᱥᱟᱱᱛᱟᱲ ᱦᱚᱯᱚᱱ ᱢᱮᱱᱛᱮ ᱴᱚᱯᱤᱠ ᱢᱮᱱᱟᱜᱼᱟ᱾ ᱴᱷᱤᱠ ᱜᱮᱭᱟ, ᱟᱸᱡᱚᱢ ᱟᱵᱚᱱ᱾ ᱴᱚᱯᱤᱠ ᱥᱟᱱᱛᱟᱲ ᱦᱚᱯᱚᱱ᱾ ᱟᱵᱚ ᱟᱹᱫᱤᱵᱟᱹᱥᱤ ᱥᱟᱱᱛᱟᱲ ᱦᱚᱯᱚᱱ, ᱟᱵᱚ ᱟᱹᱫᱤᱵᱟᱹᱥᱤ ᱥᱟᱱᱛᱟᱲ ᱦᱚᱯᱚᱱ, ᱫᱩᱠ ᱨᱮ ᱥᱩᱠ ᱨᱮ ᱜᱚᱲᱚ ᱦᱩᱭᱩᱜ ᱜᱮ ᱥᱟᱱᱟᱢ ᱢᱟᱹᱱᱢᱤ ᱦᱚᱯᱚᱱ᱾ ᱮ ᱵᱚᱭᱦᱟ, ᱟᱞᱚᱢ ᱵᱟᱪᱷᱟᱣ ᱡᱟᱹᱛᱤ ᱫᱷᱚᱨᱚᱢ, ᱮ ᱵᱚᱭᱦᱟ, ᱟᱞᱚᱢ ᱵᱟᱪᱷᱟᱣ ᱡᱟᱹᱛᱤ ᱫᱷᱚᱨᱚᱢ, ᱢᱤᱫ ᱫᱤᱱ ᱜᱩᱡᱩᱜ ᱦᱩᱭᱩᱜ ᱜᱮ ᱵᱚᱭᱦᱟ, ᱱᱤᱭᱟᱹ ᱜᱮ ᱪᱚ ᱠᱟᱱ ᱢᱟᱹᱱᱢᱤ ᱡᱤᱭᱚᱱ᱾ ᱢᱤᱫ ᱫᱤᱱ ᱨᱮᱭᱟᱜ ᱨᱩᱯ ᱢᱩᱴᱷᱟᱹᱱ ᱛᱟᱢ, ᱢᱤᱫ ᱫᱤᱱ ᱨᱮᱭᱟᱜ ᱨᱩᱯ ᱢᱩᱴᱷᱟᱹᱱ ᱛᱟᱢ, ᱚᱱᱟ ᱨᱮᱭᱟᱜ ᱛᱤᱱᱟᱹᱜ ᱜᱚᱨᱚᱵ ᱛᱟᱢ, ᱚᱱᱠᱟ ᱞᱮᱠᱟ ᱜᱮ ᱪᱚ ᱥᱟᱱᱛᱟᱲ ᱥᱚᱢᱟᱡᱽ ᱡᱚᱜᱟᱣ ᱛᱟᱢ᱾ ᱟᱵᱚ ᱜᱮ ᱪᱚ ᱥᱟᱱᱛᱟᱲ ᱥᱚᱢᱟᱡᱽ ᱨᱮᱱ ᱢᱟᱨᱥᱟᱞ, ᱟᱵᱚ ᱜᱮ ᱪᱚ ᱥᱟᱱᱛᱟᱲ ᱥᱚᱢᱟᱡᱽ ᱨᱮᱱ ᱢᱟᱨᱥᱟᱞ, ᱟᱵᱚ ᱛᱮᱜᱮ ᱵᱮᱱᱟᱣ ᱦᱩᱭᱩᱜ ᱛᱟᱵᱚᱱ ᱥᱟᱱᱛᱟᱲ ᱥᱚᱢᱟᱡᱽ ᱨᱮ ᱠᱷᱩᱥᱦᱟᱞ᱾ ᱫᱤᱥᱟᱹᱭ ᱢᱮᱥᱮ ᱥᱮᱫᱟᱭ ᱨᱮᱭᱟᱜ ᱡᱚᱜᱟ ᱡᱚᱢᱤᱱ, ᱫᱤᱥᱟᱹᱭ ᱢᱮᱥᱮ ᱥᱮᱫᱟᱭ ᱨᱮᱭᱟᱜ ᱡᱚᱜᱟ ᱡᱚᱢᱤᱱ, ᱟᱨ ᱟᱞᱚ ᱜᱮᱵᱚᱱ ᱦᱩᱭᱩᱜ ᱟᱯᱟᱱ ᱟᱹᱯᱤᱱ᱾